नी, हाय नखरा तेरा नी, हाई रेटेड गबरू नू मारे, हाय नी। ᱦᱮᱸ, ᱦᱟᱭ ᱵᱚᱞᱦᱟ, ᱦᱤᱭᱩ ᱯᱮ ᱧᱮᱞ ᱧᱟᱢ ᱮᱫᱟ᱾ ᱛᱤᱦᱤᱧ ᱡᱮᱴᱟ ᱮᱰ ᱯᱮ ᱧᱮᱞ ᱠᱮᱫ ᱛᱟᱵᱮ, ᱱᱚᱣᱟ ᱮᱰ ᱢᱟ ᱡᱚᱛᱚ ᱦᱚᱲᱟᱜ ᱜᱮ ᱢᱚᱱ ᱢᱟ ᱢᱮᱱᱟᱜ ᱜᱮ, ᱛᱮ ᱱᱚᱝᱠᱟ ᱤᱧᱟᱹᱜ ᱛᱟᱦᱮᱱ ᱠᱷᱟᱱ ᱱᱚᱝᱠᱟᱱ ᱵᱟᱱᱰᱤ, ᱢᱟᱱᱮ ᱟᱨ ᱪᱮᱫ ᱵᱟᱝ ᱤᱧ ᱪᱤᱠᱟᱹ ᱠᱮᱭᱟ, ᱪᱮᱫ ᱵᱟᱝ ᱤᱧ ᱨᱚᱲ ᱠᱮᱭᱟ, ᱪᱮᱫ ᱵᱟᱝ ᱤᱧ ᱞᱟᱹᱭ ᱠᱮᱭᱟ, ᱚᱱᱟ ᱵᱟᱝ ᱞᱟᱹᱭᱚᱜᱼᱟ᱾ ᱟᱫᱚ ᱱᱚᱜᱼᱚᱭ ᱢᱟᱨᱠᱮᱴ ᱥᱮᱫ ᱦᱮᱡ ᱦᱩᱭ ᱠᱟᱱᱟ᱾ ᱟᱫᱚ ᱢᱟᱨᱠᱮᱴ ᱥᱮᱫ ᱦᱮᱡ ᱦᱩᱭ ᱠᱟᱱᱟ, ᱚᱸᱰᱮ ᱯᱮ ᱧᱮᱞ ᱧᱟᱢ ᱮᱫᱟ, ᱚᱱᱟ ᱫᱚ ᱢᱟᱨᱠᱮᱴ ᱠᱷᱚᱡ ᱜᱮ ᱱᱚᱜᱼᱚᱭ᱾ ᱟᱨ ᱱᱩᱭ ᱜᱟᱹᱭ ᱦᱚᱸ ᱢᱟᱨᱠᱮᱴ ᱧᱮᱞᱮ ᱦᱮᱡ ᱠᱟᱱᱟ, ᱛᱤᱱᱟᱹᱜ ᱢᱟᱨᱟᱝ ᱢᱟᱨᱠᱮᱴ ᱠᱟᱱᱟ ᱢᱮᱱᱛᱮ᱾ ᱟᱨ ᱚᱱᱟ ᱥᱟᱶᱛᱮ ᱫᱟᱬᱟ ᱵᱟᱲᱟᱭ ᱠᱟᱱᱟ᱾ ᱟᱨ ᱟᱯᱱᱟᱨ ᱫᱚ ᱱᱚᱰᱮ ᱦᱮᱡ ᱠᱟᱛᱮ ᱜᱮ ᱨᱚᱲ ᱦᱩᱭᱩᱜ ᱠᱟᱱᱟ᱾ ᱟᱫᱚ ᱵᱚᱭᱦᱟ, ᱱᱚᱜᱼᱚᱭ ᱡᱮᱴᱟ ᱮᱰ ᱯᱮ ᱧᱮᱞ ᱠᱮᱫ ᱛᱟᱵᱚᱱᱟ, ᱱᱚᱣᱟ ᱥᱚᱯᱱᱚ ᱫᱚ ᱡᱚᱛᱚ ᱦᱚᱲᱟᱜ ᱜᱮ ᱢᱮᱱᱟᱜᱼᱟ᱾ ᱟᱵᱚ ᱵᱟᱨ ᱡᱟᱸᱜᱟ ᱦᱚᱲ ᱡᱟᱦᱟᱱ ᱡᱟᱹᱛᱤ ᱠᱚᱜᱮ ᱢᱮᱱᱟᱜ ᱵᱚᱱᱟ, ᱢᱮᱱᱠᱷᱟᱱ ᱱᱚᱣᱟ ᱥᱚᱯᱱᱚ ᱪᱮᱛᱟᱱ ᱛᱮᱜᱮ ᱟᱵᱚ ᱡᱚᱛᱚ ᱦᱚᱲ ᱵᱟᱧᱪᱟᱣ ᱫᱩᱞᱟᱹᱲ ᱢᱮᱱᱟᱜ ᱵᱚᱱᱟ᱾ ᱛᱮᱦᱮᱧ ᱱᱚᱜᱼᱚᱭ ᱢᱟᱨᱠᱮᱴ ᱨᱮ ᱦᱮᱡ ᱦᱩᱭ ᱠᱟᱱ, ᱚᱱᱟ ᱵᱟᱠᱷᱟᱱ ᱫᱚ ᱠᱟᱹᱢᱤ ᱜᱮ ᱵᱟᱭ ᱮᱢᱚᱜᱼᱟ᱾ ᱟᱫᱚ ᱚᱱᱟ ᱥᱚᱯᱱᱚ ᱠᱟᱨᱚᱱ ᱛᱮᱜᱮ ᱫᱮᱥ ᱵᱤᱫᱮᱥ ᱵᱟᱝ ᱡᱟᱦᱟᱸ ᱠᱚᱨᱮ ᱫᱟᱬᱟᱱ ᱦᱩᱭᱩᱜ ᱠᱟᱱᱟ, ᱥᱮ ᱡᱟᱦᱟᱸᱭ ᱜᱮ ᱡᱟᱦᱟᱱᱟᱜ ᱢᱤᱫᱴᱟᱝ ᱫᱮᱥ ᱵᱤᱫᱮᱥ ᱵᱤᱡᱽᱱᱮᱥ ᱮᱢᱟᱱ, ᱠᱷᱟᱹᱞᱤ ᱚᱱᱟ ᱞᱟᱹᱜᱤᱫ ᱜᱮ᱾ ᱚᱱᱟ ᱠᱷᱚᱱ ᱞᱟᱹᱴᱩ ᱫᱚ ᱛᱮᱦᱮᱧ ᱫᱚ ᱱᱚᱣᱟ ᱫᱤᱥᱚᱢ ᱨᱮ ᱵᱟᱹᱱᱩᱜᱼᱟ᱾ ᱱᱩᱠᱩ ᱛᱟᱭᱚᱢ ᱨᱮ ᱵᱚᱭᱦᱟ ᱠᱚ ᱧᱮᱞᱮᱫ ᱠᱚᱣᱟ, ᱱᱩᱠᱩ ᱠᱩᱲᱤ ᱦᱚᱯᱚᱱ ᱠᱚ ᱞᱟᱸᱫᱟᱭᱮᱫᱟ ᱡᱮ ᱢᱮᱱᱠᱷᱟᱱ ᱱᱩᱭ ᱦᱚᱲ ᱫᱚ ᱪᱮᱫ ᱪᱤᱠᱟᱹ ᱠᱟᱱᱟ, ᱟᱯᱱᱟᱨ ᱵᱷᱤᱰᱤᱭᱳ ᱛᱮᱭᱟᱨ ᱦᱩᱭᱩᱜ ᱠᱟᱱᱟ, ᱵᱟᱰᱟᱭ ᱧᱟᱢ ᱠᱮᱫᱟ᱾ ᱟᱫᱚ ᱚᱱᱟ ᱢᱟ ᱥᱟᱱᱟᱢ ᱵᱟᱰᱟᱭ ᱠᱟᱛᱷᱟ ᱠᱟᱱ ᱜᱮ᱾ ᱟᱫᱚ ᱛᱟᱭᱚᱢ ᱫᱚ ᱠᱟᱹᱢᱤ ᱠᱟᱛᱮ ᱮᱞᱟᱣ ᱦᱩᱭᱩᱜᱼᱟ, ᱚᱱᱟᱜᱮ ᱡᱚᱛᱚ ᱠᱷᱚᱱ ᱞᱟᱹᱴᱩ ᱠᱟᱛᱷᱟ᱾ ᱟᱫᱚ ᱱᱚᱜᱼᱚ ᱱᱚᱰᱮ ᱦᱮᱡ ᱦᱩᱭ ᱠᱟᱱᱟ, ᱱᱚᱜᱼᱚᱭ ᱯᱮ ᱧᱮᱞ ᱧᱟᱢ ᱮᱫᱟ ᱤᱧ ᱛᱟᱭᱚᱢ ᱨᱮ ᱵᱳᱨᱰ ᱢᱮᱱᱟᱜ, ᱱᱚᱣᱟ ᱫᱚ ᱦᱳᱞᱥᱮᱞᱟᱨ ᱢᱟᱨᱠᱮᱴ ᱠᱟᱱᱟ᱾ ᱱᱚᱣᱟ ᱢᱟᱨᱠᱮᱴ ᱴᱷᱮᱱ ᱜᱮ ᱛᱤᱸᱜᱩ ᱦᱩᱭ ᱠᱟᱱᱟ᱾ ᱟᱨ ᱚᱸᱰᱮ ᱠᱷᱚᱱ ᱠᱟᱛᱷᱟ ᱨᱚᱲ ᱦᱩᱭᱩᱜ ᱠᱟᱱᱟ, ᱧᱮᱞ ᱧᱟᱢ ᱮᱫᱟ᱾ ᱟᱨ ᱱᱚᱸᱰᱮ ᱠᱷᱚᱡ ᱜᱮ ᱱᱚᱣᱟ ᱢᱟᱨᱠᱮᱴ ᱨᱮ ᱦᱮᱡ ᱠᱟᱛᱮ, ᱟᱫᱚ ᱛᱟᱭᱚᱢ ᱨᱮ ᱫᱟᱢ ᱯᱮ ᱧᱮᱞ ᱮᱫᱟ, ᱠᱟᱹᱴᱤᱡ ᱜᱤᱫᱽᱨᱟᱹᱣᱟᱜ ᱠᱟᱱᱟ 130 ᱴᱟᱠᱟ ᱥᱮᱞ, 130 ᱴᱟᱠᱟ ᱥᱮᱞ᱾ ᱟᱨ ᱚᱸᱰᱮ ᱛᱤᱸᱜᱩ ᱦᱩᱭ ᱠᱟᱱᱟ᱾ ᱟᱨ ᱟᱫᱚ ᱱᱤᱭᱟᱹ ᱛᱟᱭᱚᱢ ᱫᱚ ᱱᱚᱛᱮ ᱵᱷᱤᱛᱨᱤ ᱥᱮᱫ ᱪᱟᱞᱟᱜ ᱦᱩᱭᱩᱜᱼᱟ᱾ ᱱᱤᱭᱟᱹ ᱥᱟᱢᱱᱮ ᱚᱱᱟ ᱥᱟᱛᱨᱮ ᱧᱮᱞ ᱧᱟᱢ ᱮᱫᱟ, ᱚᱱᱟ ᱫᱚ ᱚᱸᱰᱮ ᱥᱚᱵᱽᱡᱤ ᱫᱚᱠᱟᱱ ᱨᱮᱠᱚ ᱢᱮᱱᱫᱟ, "ᱟᱢ ᱠᱤᱨᱤᱧ ᱢᱮ, ᱤᱧ ᱠᱤᱨᱤᱧ ᱢᱮ, ᱦᱟᱹᱱᱤ ᱠᱤᱨᱤᱧ ᱢᱮ, ᱞᱟᱦᱟᱜᱼᱟ, ᱟᱢ ᱫᱚᱢ ᱞᱟᱦᱟᱜ ᱠᱟᱱᱟ, ᱤᱧᱤᱧ ᱛᱟᱭᱚᱢᱚᱜ ᱠᱟᱱᱟ", ᱢᱟ ᱟᱸᱡᱚᱢ ᱯᱮ, ᱠᱟᱹᱢᱟᱹᱭ ᱪᱟᱵᱟᱣ ᱠᱟᱜᱼᱟ ᱠᱚ᱾ ᱟᱯᱱᱟᱨ ᱢᱟ ᱡᱚᱛᱚ ᱦᱚᱲ ᱜᱮ ᱞᱟᱜᱚᱜ ᱠᱟᱱ ᱜᱮ, ᱢᱟ ᱟᱸᱡᱚᱢ ᱯᱮ᱾ ᱟᱫᱚ ᱛᱚᱵᱮ ᱱᱤᱛᱚᱜ ᱫᱚ ᱱᱚᱛᱮ ᱪᱟᱞᱟᱜ ᱦᱩᱭᱩᱜ ᱠᱟᱱᱟ᱾ ᱢᱟᱨᱠᱮᱴ ᱥᱮᱫ, ᱵᱟᱡᱟᱨ ᱥᱮᱫ ᱜᱮ ᱫᱟᱬᱟ ᱵᱟᱲᱟᱭ ᱦᱮᱡ ᱦᱩᱭ ᱠᱟᱱᱟ᱾ ᱯᱮ ᱧᱮᱞ ᱧᱟᱢ ᱮᱫᱟ, ᱟᱯᱱᱟᱨ ᱦᱚᱸ ᱠᱚ ᱦᱤᱡᱩᱜ ᱠᱟᱱᱟ, ᱛᱟᱭᱚᱢ ᱨᱮ ᱦᱚᱲ ᱠᱚ ᱯᱮ ᱧᱮᱞᱮᱫ ᱠᱚᱣᱟ᱾ ᱟᱯᱱᱟᱨᱟᱜ ᱵᱷᱤᱰᱤᱭᱳ ᱵᱮᱱᱟᱣ ᱦᱩᱭᱩᱜ ᱠᱟᱱᱟ ᱢᱮᱱᱛᱮ ᱠᱚ ᱞᱟᱸᱫᱟ ᱩᱛᱟᱹᱨ ᱮᱫᱟ ᱛᱟᱭᱚᱢ ᱨᱮ ᱦᱚᱲ ᱠᱚᱦᱚᱸ᱾ ᱟᱨ ᱱᱚᱸᱰᱮ ᱫᱚ ᱚᱱᱟ ᱦᱳᱞᱥᱮᱞᱟᱨ ᱢᱟᱨᱠᱮᱴ ᱠᱟᱱᱟ, ᱱᱚᱸᱰᱮ ᱦᱮᱡ ᱠᱟᱛᱮ ᱛᱤᱸᱜᱩ ᱦᱩᱭ ᱠᱟᱱᱟ᱾ ᱱᱚᱣᱟ ᱯᱮ ᱧᱮᱞ ᱮᱫᱟ ᱯᱟᱥᱮ ᱨᱮ ᱵᱳᱨᱰ ᱠᱚ ᱴᱟᱸᱜᱟᱣ ᱟᱠᱟᱫᱼᱟ ᱢᱮᱱᱛᱮ᱾ ᱟᱫᱷᱟ ᱵᱷᱤᱛᱨᱤ ᱥᱮᱫ ᱵᱚᱞᱚᱜ ᱨᱮᱱᱟᱜ ᱥᱚᱢᱚᱭ ᱦᱮᱡ ᱦᱩᱭ ᱠᱟᱱᱟ᱾ ᱟᱫᱚ ᱱᱚᱰᱮ ᱫᱚ ᱢᱚᱴᱟᱢᱩᱴᱤ ᱢᱟᱨᱟᱝ ᱢᱟᱨᱠᱮᱴ ᱠᱟᱱᱟ᱾ ᱟᱫᱚ ᱵᱷᱤᱛᱨᱤ ᱵᱚᱞᱚ ᱠᱟᱛᱮ ᱟᱯᱱᱟᱨ ᱵᱟᱪᱷᱟᱣ ᱢᱮ, ᱚᱠᱟᱴᱟᱜ ᱮᱢ ᱠᱩᱥᱤᱜ ᱠᱟᱱᱟ, ᱚᱠᱟᱴᱟᱜ ᱧᱮᱞ ᱢᱮ᱾ ᱟᱨ ᱚᱸᱰᱮ ᱯᱟᱥᱮ ᱨᱮ ᱚᱸᱰᱮ ᱵᱚᱱ ᱧᱮᱞ ᱧᱟᱢᱮᱫ ᱠᱚᱣᱟ, ᱚᱸᱰᱮ ᱫᱚ ᱵᱟᱪᱷᱟᱣ ᱢᱮ, ᱚᱸᱰᱮ ᱯᱮ ᱧᱮᱞ ᱧᱟᱢ ᱮᱫᱟ᱾ ᱚᱸᱰᱮᱱᱟᱜ ᱫᱟᱢ ᱫᱚ ᱢᱟᱱᱮ ᱠᱟᱹᱴᱤᱡ ᱜᱤᱫᱽᱨᱟᱹᱣᱟᱜ ᱠᱟᱱᱟ ᱱᱚᱸᱰᱮ ᱫᱚ ᱢᱮᱱᱛᱮ᱾ ᱟᱫᱚ ᱟᱯᱱᱟᱨ ᱫᱚ ᱚᱸᱰᱮ ᱠᱟᱹᱴᱤᱡ ᱜᱤᱫᱽᱨᱟᱹ ᱜᱮ ᱦᱟᱛᱟᱣ ᱞᱟᱹᱜᱤᱫ ᱢᱮᱱ ᱦᱩᱭ ᱠᱟᱱᱟ ᱵᱚᱞᱮ, ᱚᱱᱟ ᱵᱟᱠᱷᱨᱟ ᱛᱮ ᱦᱮᱡ ᱦᱩᱭ ᱠᱟᱱᱟ᱾ ᱧᱮᱞ ᱧᱟᱢᱚᱜ ᱠᱟᱱᱟ ᱱᱚᱣᱟ ᱠᱚᱫᱚ ᱯᱟᱥᱮ ᱨᱮᱫᱚ ᱥᱚᱵᱽᱡᱤ ᱫᱚᱠᱟᱱ ᱢᱮᱱᱟᱜᱼᱟ, ᱱᱚᱜᱼᱚᱭ ᱚᱸᱰᱮ ᱥᱚᱵᱽᱡᱤ ᱠᱚ ᱟᱹᱠᱷᱨᱤᱧ ᱮᱫᱟ᱾ ᱚᱱᱟ ᱯᱟᱥᱮ ᱨᱮ ᱢᱮᱱᱟᱜᱼᱟ ᱟᱨ ᱟᱭᱢᱟ ᱠᱤᱪᱷᱩ ᱠᱚ ᱥᱚᱵᱽᱡᱤ, ᱠᱚᱨᱞᱟ, ᱵᱷᱤᱱᱰᱤ, ᱩᱱᱠᱩ ᱠᱚ ᱧᱮᱞ ᱧᱟᱢᱮᱫ ᱠᱚᱣᱟ ᱵᱟᱡᱟᱨ ᱦᱚᱲ᱾ ᱟᱯᱱᱟᱨ ᱱᱚᱸᱰᱮ ᱠᱷᱚᱡ ᱫᱚ ᱦᱮᱡ ᱦᱩᱭᱱᱟ, ᱛᱚ ᱢᱟ ᱟᱫᱚ ᱛᱟᱦᱚᱞᱮ ᱵᱷᱟᱜᱟᱣ ᱱᱚᱸᱰᱮ ᱜᱮ᱾